ᱦᱟᱭ ᱯᱷᱨᱮᱱᱰᱥ, ᱤᱧ ᱥᱩᱱᱤᱞ ᱟᱨ ᱟᱯᱮ ᱯᱮ ᱧᱮᱞᱮᱜᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱟᱯᱮ ᱱᱤᱛᱚᱜ ᱤᱭᱩᱴᱩᱵᱽ ᱨᱮ ᱠᱟᱹᱢᱤ ᱠᱟᱱᱟ ᱯᱮ, ᱤᱭᱩᱴᱩᱵᱽ ᱨᱮ ᱚᱠᱟ ᱠᱮᱴᱟᱜᱚᱨᱤ ᱨᱮᱱᱟᱜ ᱪᱮᱱᱮᱞ ᱠᱨᱤᱭᱮᱴ ᱠᱟᱛᱮ ᱠᱟᱹᱢᱤ ᱠᱟᱱᱟ ᱯᱮ? ᱟᱯᱮ ᱤᱭᱩᱴᱩᱵᱽ ᱨᱮ ᱠᱤ ᱮᱠᱵᱟᱨᱮ ᱢᱟᱱᱮ ᱵᱷᱩᱥᱤᱢᱟᱞ ᱫᱚᱠᱟᱱ ᱞᱮᱠᱟ ᱠᱟᱹᱢᱤ ᱠᱟᱱᱟ ᱯᱮ, ᱥᱮ ᱟᱯᱮ ᱤᱭᱩᱴᱩᱵᱽ ᱨᱮ ᱢᱤᱠᱥ ᱠᱚᱱᱴᱮᱱᱴ ᱞᱤᱭᱮ ᱠᱟᱹᱢᱤ ᱠᱟᱱᱟ ᱯᱮ? ᱮᱵᱟᱨ ᱟᱯᱮ ᱡᱟᱦᱟᱸ ᱠᱚᱱᱴᱮᱱᱴ ᱞᱤᱭᱮ ᱜᱮ ᱠᱟᱹᱢᱤ ᱯᱮ, ᱟᱯᱮ ᱱᱚᱰᱮ ᱠᱨᱤᱭᱮᱴᱤᱵᱷᱤᱴᱤ ᱡᱩᱫᱤ ᱵᱟᱯᱮ ᱫᱮᱠᱷᱟᱣ ᱫᱟᱲᱮᱭᱟᱜᱼᱟ ᱯᱮ ᱥᱮ, ᱛᱟᱦᱚᱞᱮ ᱟᱯᱮ ᱱᱚᱰᱮ ᱢᱚᱱᱮᱴᱟᱭᱡᱮᱥᱚᱱ ᱵᱟᱯᱮ ᱧᱟᱢᱟ ᱯᱮ᱾ ᱟᱨ ᱡᱟᱦᱟᱸᱭ ᱢᱚᱱᱮᱴᱟᱭᱡᱮᱥᱚᱱ ᱧᱟᱢ ᱩᱛᱟᱹᱨ ᱠᱟᱫᱟ ᱯᱮ, ᱱᱩᱠᱩ ᱢᱟ ᱟᱹᱰᱤ ᱟᱭᱢᱟ ᱥᱟᱨᱦᱟᱣ᱾ ᱪᱮᱫᱟᱜ ᱥᱮ ᱞᱟᱹᱭ ᱢᱮᱥᱮ, ᱤᱭᱩᱴᱩᱵᱽ ᱟᱞᱜᱚᱨᱤᱫᱚᱢ ᱮᱢᱚᱱ ᱥᱤᱥᱴᱮᱢ ᱜᱮᱭᱟ ᱡᱮ ᱯᱷᱟᱥᱴ ᱯᱷᱟᱥᱴ ᱢᱟ ᱢᱤᱫ ᱥᱟᱶᱛᱮ ᱡᱚᱜᱟ ᱠᱷᱤᱪᱩᱲᱤ ᱞᱮᱠᱟ ᱵᱷᱤᱰᱤᱭᱳ ᱟᱯᱞᱳᱰ ᱠᱟᱛᱮ ᱦᱚᱸ ᱢᱚᱱᱮᱴᱟᱭᱡᱮᱥᱚᱱ ᱧᱟᱢ ᱠᱟᱫᱟ ᱠᱚ᱾ ᱛᱚᱵᱮ ᱟᱢ ᱡᱩᱫᱤ ᱱᱚᱣᱟ ᱡᱩᱫᱤ ᱟᱵᱚᱣᱟᱜ ᱥᱟᱱᱛᱟᱞᱤ ᱞᱮᱝᱜᱩᱭᱮᱡᱽ ᱛᱮ ᱵᱟᱫ ᱠᱟᱛᱮ ᱡᱩᱫᱤ ᱮᱴᱟᱜ ᱞᱮᱝᱜᱩᱭᱮᱡᱽ, ᱵᱤᱥᱮᱥ ᱠᱟᱛᱮ ᱡᱩᱫᱤ ᱵᱟᱝᱞᱟ ᱛᱮᱦᱚᱸᱢ ᱧᱮᱞᱟ, ᱡᱮ ᱦᱤᱱᱫᱤ ᱛᱮᱦᱚᱸᱢ ᱧᱮᱞᱟ, ᱚᱠᱚᱭ ᱢᱤᱠᱥ ᱠᱚᱱᱴᱮᱱᱴ ᱮᱢ ᱠᱟᱫᱟ ᱠᱚ, ᱱᱩᱠᱩᱣᱟᱜ ᱪᱮᱱᱮᱞ ᱫᱚ ᱨᱤᱡᱮᱠᱴ ᱟᱠᱟᱫ ᱛᱟᱠᱚᱣᱟ ᱠᱚ, ᱵᱟᱠᱷᱟᱱ ᱡᱟᱦᱟᱸ ᱵᱟᱝ ᱡᱟᱦᱟᱸ ᱢᱤᱫᱴᱤᱝ ᱢᱟᱱᱮ ᱤᱢᱮᱞ ᱠᱟᱛᱮ ᱡᱟᱱᱟᱣ ᱟᱠᱟᱫ ᱠᱚᱣᱟ ᱠᱚ᱾ ᱛᱚᱵᱮ ᱟᱵᱚᱣᱟᱜ ᱥᱟᱱᱛᱟᱞᱤ ᱞᱮᱝᱜᱩᱭᱮᱡᱽ ᱛᱮ ᱡᱟᱦᱟᱸᱭ ᱜᱮ ᱵᱷᱤᱰᱤᱭᱳ ᱠᱚᱨᱟᱣ ᱠᱟᱫᱟ ᱵᱚ, ᱢᱤᱠᱥ ᱠᱚᱱᱴᱮᱱᱴ ᱰᱟᱞᱟᱣ ᱟᱨ ᱡᱟᱦᱟᱱ ᱠᱚᱱᱴᱮᱱᱴ ᱜᱮ ᱰᱟᱞᱟᱣ, ᱢᱟᱱᱮ ᱤᱭᱩᱴᱩᱵᱽ ᱵᱟᱭ ᱥᱟᱵ ᱫᱟᱲᱮ ᱠᱟᱫᱟᱭ ᱡᱮ ᱚᱠᱟᱴᱟᱜ ᱢᱤᱠᱥ ᱠᱚᱱᱴᱮᱱᱴ ᱠᱟᱱᱟ, ᱚᱱᱟ ᱦᱚᱭᱛᱳ ᱵᱷᱟᱜᱤ ᱠᱚᱱᱴᱮᱱᱴ ᱜᱮ ᱠᱟᱱᱟ᱾ ᱚᱱᱟ ᱠᱷᱟᱹᱛᱤᱨ ᱛᱮ ᱤᱭᱩᱴᱩᱵᱽ ᱱᱚᱣᱟ ᱪᱮᱫ ᱟᱵᱚᱣᱟᱜ ᱥᱚᱵ ᱪᱮᱱᱮᱞ ᱠᱚᱫᱚ ᱢᱚᱱᱮᱴᱟᱭᱡᱮᱥᱚᱱ ᱮᱢ ᱠᱟᱫᱟ᱾ ᱛᱚ ᱱᱤᱛᱚᱜ ᱤᱭᱩᱴᱩᱵᱽ ᱦᱚᱸ ᱟᱹᱰᱤ ᱜᱟᱱ ᱜᱮ ᱰᱮᱵᱷᱞᱚᱯ ᱠᱟᱱᱟ᱾ ᱱᱤᱛᱚᱜ ᱟᱵᱚᱣᱟᱜ ᱞᱮᱝᱜᱩᱭᱮᱡᱽ ᱛᱮ ᱵᱷᱟᱥᱟ ᱮᱰ ᱟᱠᱟᱱᱟ ᱤᱭᱩᱴᱩᱵᱽ ᱨᱮ᱾ ᱛᱚ ᱚᱱᱟ ᱩᱱ ᱢᱟᱨᱟᱝ ᱰᱮᱵᱷᱞᱚᱯ ᱟᱠᱟᱱᱟ᱾ ᱚᱱᱟ ᱥᱟᱶᱛᱮ ᱱᱤᱛᱚᱜ ᱤᱭᱩᱴᱩᱵᱽ ᱮᱞᱜᱚᱨᱤᱫᱚᱢ ᱦᱚᱸ ᱮᱢᱚᱱ ᱥᱤᱥᱴᱮᱢ ᱟᱠᱟᱫᱟᱭ ᱡᱮ ᱱᱚᱰᱮ ᱴᱨᱟᱱᱥᱞᱮᱴᱚᱜ ᱠᱟᱱᱟ ᱵᱷᱟᱥᱟ ᱠᱚ᱾ ᱟᱢ ᱡᱟᱦᱟᱸ ᱜᱮ ᱢᱤᱫᱴᱮᱱ ᱠᱚᱢᱮᱱᱴ ᱟᱢ ᱦᱚᱭᱛᱳ ᱵᱷᱤᱰᱤᱭᱳ ᱵᱟᱝ ᱵᱩᱡᱽ ᱫᱟᱲᱮᱭᱟᱜ ᱠᱟᱱᱟᱢ, ᱚᱱᱟ ᱴᱨᱟᱱᱥᱞᱮᱴ ᱫᱟᱲᱮᱭᱟᱜ ᱠᱟᱱᱟᱢ᱾ ᱚᱱᱟ ᱥᱟᱶᱛᱮ ᱟᱨᱚ ᱤᱭᱩᱴᱩᱵᱽ ᱨᱮ ᱟᱹᱰᱤ ᱟᱯᱰᱮᱴ ᱟᱹᱜᱩ ᱞᱮᱠᱟ ᱜᱮ ᱢᱮᱱᱟᱭᱟ᱾ ᱟᱨᱚ ᱤᱱᱟᱹ ᱯᱚᱨ ᱡᱮ ᱟᱨᱚ ᱟᱯᱰᱮᱴ ᱵᱟᱭ ᱟᱹᱜᱩᱭᱟ ᱱᱚᱝᱠᱟ ᱫᱚ ᱵᱟᱝ᱾ ᱮᱵᱟᱨᱮ ᱥᱟᱵ ᱢᱮ ᱡᱟᱦᱟᱸᱭ ᱱᱤᱛᱚᱜ ᱢᱤᱠᱥ ᱠᱚᱱᱴᱮᱱᱴ ᱞᱤᱭᱮ ᱠᱟᱹᱢᱤ ᱠᱟᱱᱟ ᱯᱮ, ᱥᱟᱵ ᱢᱮ ᱪᱮᱱᱮᱞ ᱢᱚᱱᱮᱴᱟᱭᱡᱮᱥᱚᱱ ᱧᱟᱢ ᱢᱮᱭᱟ ᱯᱮ, ᱚᱱᱟ ᱢᱤᱫ ᱥᱚᱢᱚᱭ ᱦᱚᱭᱛᱳ ᱟᱯᱮ ᱢᱤᱠᱥ ᱠᱚᱱᱴᱮᱱᱴ ᱰᱟᱞᱟ ᱰᱟᱞᱟ ᱛᱮ ᱦᱚᱭᱛᱳ ᱟᱯᱮ ᱱᱤᱡᱮᱨ ᱠᱨᱤᱭᱮᱴᱤᱵᱷᱤᱴᱤ ᱵᱟᱯᱮ ᱫᱮᱠᱷᱟᱭ ᱫᱟᱯᱮ, ᱵᱮᱥ ᱩᱱ ᱥᱚᱢᱚᱭ ᱟᱯᱮᱭᱟᱜ ᱪᱮᱱᱮᱞ ᱦᱚᱸ ᱪᱟᱵᱟᱜ ᱛᱟᱯᱮᱭᱟ᱾ ᱟᱯᱮ ᱩᱱ ᱥᱚᱢᱚᱭ ᱞᱟᱹᱭ ᱯᱮ ᱪᱤᱠᱟᱹᱭᱮᱱ ᱛᱤᱧᱟ ᱪᱮᱱᱮᱞ, ᱚᱱᱠᱟ ᱟᱹᱰᱤ ᱟᱭᱢᱟ ᱠᱨᱤᱭᱮᱴᱟᱨ ᱥᱟᱞᱟᱜ ᱜᱮ ᱦᱩᱭᱩᱜ ᱠᱟᱱᱟ᱾ ᱟᱨ ᱱᱤᱛᱚᱜ ᱡᱟᱦᱟᱸᱭ ᱟᱯᱮ ᱡᱟᱦᱟᱸ ᱜᱮ ᱠᱚᱱᱴᱮᱱᱴ ᱰᱟᱞᱟᱣ ᱫᱟᱯᱮ, ᱚᱵᱚᱥᱥᱳᱭ ᱰᱟᱞᱟᱭ ᱯᱮ, ᱤᱧ ᱵᱟᱝᱟ ᱵᱟᱝ ᱞᱟᱹᱭ ᱫᱟᱹᱧ, ᱛᱚᱵᱮ ᱚᱱᱟ ᱠᱚᱱᱴᱮᱱᱴ ᱥᱟᱶᱛᱮ ᱟᱯᱮ ᱱᱤᱡᱮᱨᱟᱜ ᱠᱨᱤᱭᱮᱴᱤᱵᱷᱤᱴᱤ ᱠᱚ ᱫᱮᱠᱷᱟᱣ ᱯᱮ ᱥᱮ, ᱚᱱᱟ ᱠᱷᱟᱱ ᱫᱚ ᱟᱹᱰᱤ ᱱᱟᱯᱟᱭᱚᱜᱼᱟ᱾ ᱮᱸᱰᱮᱠᱷᱟᱱ ᱫᱚ ᱟᱢᱟᱜ ᱪᱮᱱᱮᱞ ᱢᱟᱱᱮ ᱨᱤᱥᱠ ᱠᱷᱚᱱᱟᱜ ᱥᱮᱯᱴᱤ ᱨᱮ ᱛᱟᱦᱮᱱᱟ᱾